ᱥᱟᱱᱟᱢ ᱠᱚ ᱡᱚᱦᱟᱨ᱾ ᱛᱮᱦᱮᱧ ᱫᱚ ᱴᱩᱰᱩ ᱟᱨ ᱵᱮᱥᱨᱟ ᱪᱮᱫᱟᱜ ᱵᱟᱠᱚ ᱯᱮᱲᱟᱜᱼᱟ, ᱚᱱᱟ ᱤᱫᱤ ᱠᱟᱛᱮ ᱵᱚᱱ ᱵᱟᱰᱟᱭ ᱡᱚᱝᱟ᱾ ᱟᱥᱟᱧ ᱥᱟᱱᱟᱢ ᱠᱚ ᱱᱚᱣᱟ ᱠᱟᱹᱦᱱᱤ ᱯᱮ ᱠᱩᱥᱤᱭᱟᱜᱼᱟ, ᱚᱱᱟᱛᱮ ᱥᱟᱱᱟᱢ ᱠᱚ ᱢᱤᱫ ᱢᱚᱱᱮ ᱛᱮ ᱟᱸᱡᱚᱢ ᱛᱟᱵᱚᱱ ᱯᱮ᱾ ᱧᱮᱞᱟᱯᱮ, ᱟᱯᱮᱭᱟᱜ ᱚᱱᱛᱚᱨ ᱢᱚᱱᱮ ᱨᱮ ᱱᱚᱣᱟ ᱠᱟᱹᱦᱱᱤ ᱨᱮᱱᱟᱜ ᱪᱤᱛᱟᱹᱨ ᱡᱷᱟᱞᱠᱟᱜᱼᱟ᱾ ᱴᱩᱰᱩ ᱟᱨ ᱵᱮᱥᱨᱟ ᱪᱮᱫᱟᱜ ᱵᱟᱠᱚ ᱯᱮᱲᱟᱜᱼᱟ? ᱴᱩᱰᱩ ᱠᱚᱫᱚ ᱤᱪᱟᱹᱜ ᱱᱟᱜᱟᱨ ᱟᱨ ᱵᱮᱥᱨᱟ ᱠᱚᱫᱚ ᱪᱟᱹᱭ ᱱᱟᱜᱟᱨ ᱨᱮᱠᱚ ᱛᱟᱦᱮᱸ ᱠᱟᱱᱟ᱾ ᱥᱤᱨᱚᱢ ᱜᱟᱰᱟ ᱫᱚ ᱛᱟᱠᱚ ᱥᱤᱢᱟᱹ᱾ ᱰᱟᱹᱵᱽᱨᱟᱹᱜ ᱡᱚᱦᱚᱜ ᱥᱮ ᱛᱩᱯᱩᱱ ᱡᱚᱦᱚᱜ ᱠᱚ ᱦᱟᱱᱟ ᱥᱟᱦᱟ ᱱᱟᱣᱟ ᱥᱟᱦᱟ ᱧᱟᱯᱟᱢ ᱧᱮᱯᱮᱞᱚᱜ ᱜᱮᱭᱟ ᱠᱚ᱾ ᱴᱩᱰᱩ ᱠᱚᱲᱟ ᱫᱚ ᱠᱟᱰᱟ ᱠᱤᱱ ᱜᱩᱯᱤᱭᱟ, ᱛᱤᱨᱭᱳ ᱟᱨ ᱵᱟᱱᱟᱢ ᱛᱟᱦᱮᱱ ᱛᱟᱹᱠᱤᱱᱟ᱾ ᱵᱮᱥᱨᱟ ᱠᱩᱲᱤ ᱦᱚᱸ ᱚᱱᱟ ᱜᱷᱟᱴ ᱨᱮᱜᱮ ᱠᱤᱱ ᱛᱩᱯᱩᱱᱟ ᱫᱤᱱᱟᱹᱢ ᱜᱮ᱾ ᱟᱨ ᱱᱚᱛᱮ ᱛᱤᱨᱭᱳ ᱟᱨ ᱵᱟᱱᱟᱢ ᱥᱟᱰᱮ ᱟᱸᱡᱚᱢ ᱟᱸᱡᱚᱢ ᱛᱮ ᱢᱤᱫ ᱫᱤᱱ ᱫᱚ ᱡᱩᱣᱟᱹᱱ ᱦᱚᱲᱢᱚ ᱨᱮ ᱨᱟᱹᱥᱠᱟᱹ ᱪᱟᱯᱮ ᱩᱛᱟᱹᱨ ᱮᱱᱟ᱾ ᱟᱫᱚ ᱠᱤᱱ ᱨᱚᱲ ᱠᱮᱫᱟ, "ᱯᱮᱲᱟ ᱫᱟᱫᱟ, ᱫᱷᱤᱱᱟᱹᱝ ᱫᱚ ᱟᱞᱮ ᱴᱚᱞᱟ ᱞᱟᱜᱽᱬᱮ ᱵᱚᱱ ᱮᱱᱮᱡᱼᱟ᱾ ᱜᱟᱰᱟ ᱧᱩᱛᱩᱢ ᱫᱚ ᱥᱤᱨᱚᱢ ᱜᱟᱰᱟ, ᱩᱛᱛᱚᱨ ᱠᱷᱚᱱ ᱫᱚᱠᱠᱷᱤᱱ ᱥᱮᱫ ᱞᱤᱸᱜᱤ ᱟᱠᱟᱱᱟ᱾ ᱵᱮᱥᱨᱟ ᱫᱚ ᱯᱩᱨᱩᱵ ᱥᱮᱫ ᱠᱚ ᱯᱟᱲᱟᱜᱼᱟ ᱟᱨ ᱴᱩᱰᱩ ᱫᱚ ᱯᱚᱪᱷᱤᱢ ᱥᱮᱫ ᱠᱚ ᱯᱟᱲᱟᱜᱼᱟ᱾ ᱪᱟᱞᱟᱜ ᱵᱤᱱ᱾" ᱚᱱᱠᱟ ᱠᱚ ᱨᱚᱯᱚᱲ ᱠᱟᱛᱮ ᱦᱟᱱᱛᱮ ᱱᱟᱛᱮ ᱮᱱᱟ ᱠᱚ᱾ ᱟᱫᱚ ᱫᱤᱱᱟᱹᱢ ᱜᱮ ᱥᱤᱸᱜᱟᱹᱲ ᱫᱟᱠᱟ ᱡᱚᱢ ᱠᱟᱛᱮ ᱪᱟᱞᱟᱜ ᱟᱹᱠᱤᱱ᱾ ᱵᱮᱥᱨᱟ ᱠᱚᱲᱟ ᱠᱚ ᱨᱟᱹᱜᱤᱭᱮᱱᱟ, ᱛᱩᱢᱫᱟᱜ ᱴᱟᱢᱟᱠ ᱠᱚ ᱩᱠᱩ ᱠᱮᱫᱟ᱾ ᱴᱩᱰᱩ ᱠᱚᱲᱟ ᱫᱟᱜ ᱡᱟᱹᱯᱩᱫ, ᱛᱩᱢᱫᱟᱜ ᱴᱟᱢᱟᱠ ᱥᱟᱡᱟᱣ ᱫᱚ, ᱰᱟᱸᱰᱟ ᱨᱮ ᱱᱤᱯᱩᱨ, ᱵᱚᱦᱚᱜ ᱨᱮ ᱢᱟᱨᱟᱜ ᱯᱤᱧᱪᱟᱹᱨ ᱟᱛᱮ ᱫᱤᱱᱟᱹᱢ ᱜᱮ ᱟᱹᱠᱤᱱᱟᱜ ᱨᱟᱡᱽ ᱜᱮ ᱪᱟᱞᱟᱣ ᱮᱱᱟ᱾ ᱠᱩᱲᱤ ᱠᱚᱦᱚᱸ ᱠᱚ ᱯᱟᱹᱲᱦᱟᱹ ᱪᱟᱵᱟᱭᱮᱱᱟ᱾ ᱥᱤᱸᱜᱟᱹᱲ ᱠᱷᱚᱱᱟᱜ ᱟᱸᱜᱟᱜ ᱫᱷᱟᱹᱵᱤᱡ ᱮᱱᱟ᱾ ᱱᱚᱛᱮ ᱟᱹᱴᱩ ᱯᱟᱹᱴᱩ ᱫᱟᱹᱛᱟᱹᱱᱤ ᱯᱷᱟᱨᱪᱟ ᱠᱟᱛᱮ ᱫᱟᱠᱟ ᱡᱚᱢ ᱠᱟᱛᱮ ᱠᱚ ᱡᱟᱹᱯᱤᱫᱟ᱾ ᱛᱟᱨᱟᱥᱤᱧ ᱡᱟᱹᱯᱤᱫ ᱮᱵᱷᱮᱱ ᱠᱟᱛᱮ ᱛᱩᱯᱩ ᱯᱷᱟᱨᱪᱟ, ᱢᱟᱹᱰᱤ ᱞᱟᱯᱮᱫ ᱠᱟᱛᱮ ᱩᱵ ᱠᱚ ᱨᱚᱦᱚᱲᱟ ᱟᱨ ᱠᱚ ᱨᱚᱜ ᱱᱟᱹᱠᱤᱡᱚᱜᱼᱟ ᱢᱤᱫ ᱴᱷᱮᱱ᱾ ᱟᱨ ᱨᱚᱯᱚᱲᱟᱠᱚ, "ᱫᱷᱤᱱᱟᱹᱝ ᱞᱚᱜᱚᱱ ᱦᱤᱡᱩᱜ ᱯᱮ, ᱡᱟᱦᱟᱸᱭ ᱛᱟᱭᱚᱢᱚᱜᱼᱟᱭ, ᱩᱱᱤ ᱫᱚ ᱵᱟᱝᱞᱮ ᱨᱚᱲ ᱚᱪᱚ ᱟᱹᱠᱤᱱᱟ ᱴᱩᱰᱩ ᱠᱚᱲᱟ ᱥᱟᱶᱛᱮ᱾" ᱱᱚᱛᱮ ᱵᱮᱥᱨᱟ ᱦᱟᱲᱟᱢ ᱵᱩᱰᱷᱤ ᱦᱚᱸ ᱵᱟᱠᱚ ᱠᱩᱥᱤ ᱞᱮᱱᱟ, ᱚᱱᱟᱛᱮ ᱜᱚᱡ ᱨᱮᱱᱟᱜ ᱦᱚᱸᱠᱚ ᱨᱤᱠᱟᱹ ᱞᱮᱫᱟ᱾ ᱢᱮᱱᱠᱷᱟᱱ ᱯᱟᱯ ᱦᱩᱭᱩᱜ ᱛᱮ ᱤᱠᱟᱹ ᱠᱟᱜ ᱱᱟᱠᱚ, ᱟᱡ ᱛᱮᱜᱮ ᱠᱤᱱ ᱜᱩᱡᱩᱜᱼᱟ ᱢᱮᱱᱛᱮ ᱢᱟᱹᱡᱷᱤ ᱠᱚᱨᱮᱱ ᱵᱟᱭᱟᱨ ᱠᱟᱰᱟ ᱴᱷᱮᱱ ᱠᱚ ᱨᱚᱜ ᱜᱚᱡ ᱦᱚᱪᱚ ᱠᱤᱱᱟ᱾ ᱱᱚᱣᱟ ᱜᱟᱞᱢᱟᱨᱟᱣ ᱠᱩᱲᱤ ᱠᱚ ᱟᱸᱡᱚᱢ ᱠᱮᱫᱟ ᱟᱨ ᱴᱩᱰᱩ ᱠᱚᱲᱟ ᱠᱤᱱ ᱠᱚ ᱞᱟᱹᱭ ᱟᱫ ᱠᱤᱱᱟ᱾ ᱡᱚᱠᱷᱚᱱ ᱥᱮᱛᱟᱜ ᱵᱮᱲᱟ ᱠᱩᱞᱦᱤ ᱠᱩᱞᱦᱤ ᱛᱮᱠᱤᱱ ᱨᱩᱣᱟᱹᱲᱚᱜ ᱠᱟᱱᱟ, ᱩᱱ ᱡᱚᱠᱷᱚᱱ ᱠᱟᱰᱟ ᱠᱚ ᱟᱲᱟᱜ ᱜᱚᱫ ᱠᱟᱜ ᱠᱤᱱᱟ᱾ ᱴᱩᱰᱩ ᱠᱚᱲᱟ ᱫᱚ ᱢᱟᱫ ᱜᱟᱡᱟᱲ ᱠᱤᱱ ᱫᱟᱹᱲ ᱵᱚᱞᱚ ᱮᱱᱛᱮ ᱰᱩᱜ ᱰᱩᱠᱩᱨ ᱥᱤᱢ ᱠᱤᱱ ᱟᱲᱟᱜ ᱠᱮᱫᱮᱭᱟ᱾ ᱩᱱᱤ ᱠᱟᱰᱟ ᱦᱟᱜ ᱢᱮᱫ ᱦᱚᱴᱚᱨ ᱚᱰᱚᱠ ᱠᱟᱛᱮ ᱡᱚᱢ ᱠᱮᱫᱟᱭ ᱟᱨ ᱵᱮᱥᱨᱟ ᱵᱩᱫᱽᱫᱷᱤ ᱫᱚ ᱵᱟᱝ ᱪᱟᱞᱟᱣ ᱞᱮᱱᱟ᱾ ᱢᱤᱫ ᱫᱤᱱ ᱫᱚ ᱛᱟᱨᱟᱥᱤᱧ ᱟᱹᱰᱤ ᱡᱳᱨ ᱮ ᱫᱟᱜ ᱠᱮᱫᱟ᱾ ᱥᱤᱨᱚᱢ ᱜᱟᱰᱟ ᱵᱟᱱ ᱮᱱᱟ᱾ ᱵᱮᱥᱨᱟ ᱠᱚᱲᱟ ᱠᱚ ᱵᱟᱸᱫᱚ ᱱᱟᱹᱲᱤ ᱫᱚᱠᱚ ᱢᱟᱜ ᱛᱚᱯᱟᱜ ᱠᱮᱫᱟ ᱨᱟᱹᱜᱤ ᱛᱮ᱾ ᱡᱚᱠᱷᱚᱱ ᱥᱤᱸᱜᱟᱹᱲ ᱵᱮᱲᱟ ᱴᱩᱰᱩ ᱠᱚᱲᱟ ᱵᱟᱸᱫᱚ ᱱᱟᱹᱲᱤ ᱛᱮᱠᱤᱱ ᱯᱟᱨᱚᱢᱚᱜ ᱠᱟᱱᱟ, ᱛᱚᱯᱟᱜ ᱧᱩᱨ ᱠᱟᱛᱮ ᱫᱟᱜ ᱨᱮᱠᱤᱱ ᱟᱹᱛᱩ ᱵᱚᱦᱮᱞ ᱮᱱᱟ᱾ ᱵᱟᱸᱫᱚ ᱱᱟᱹᱲᱤ ᱨᱮᱠᱤᱱ ᱛᱟᱵ ᱟᱠᱟᱱᱟ ᱟᱨ ᱵᱚᱸᱜᱟ ᱠᱚᱠᱤᱱ ᱧᱩᱛᱩᱢᱮᱫ ᱠᱚᱣᱟ᱾ ᱟᱹᱛᱩ ᱟᱹᱛᱩ ᱛᱮ ᱵᱮᱥᱨᱟ ᱠᱚ ᱞᱟᱛᱟᱨ ᱥᱮᱫ ᱨᱮ ᱵᱟᱲᱟ ᱠᱚ ᱵᱮᱱᱟᱣ ᱞᱮᱫ ᱴᱷᱮᱱ ᱠᱤᱱ ᱰᱷᱟᱝ ᱮᱱᱟ᱾ ᱥᱮᱛᱟᱜ ᱵᱮᱲᱟ ᱦᱟᱸᱥᱫᱟ ᱠᱚ ᱦᱟᱹᱠᱩ ᱠᱚᱴᱟ ᱠᱚ ᱦᱮᱡ ᱮᱱᱟ᱾ ᱴᱩᱰᱩ ᱠᱚᱲᱟ ᱧᱮᱞ ᱠᱟᱛᱮ ᱨᱟᱹᱜᱤ ᱛᱮ ᱜᱷᱩᱴᱩ ᱥᱮᱫ ᱜᱚᱦᱚᱲ ᱨᱟᱠᱟᱵ ᱠᱟᱫ ᱠᱤᱱᱟ᱾ ᱜᱚᱡᱮᱫ ᱞᱮᱠᱟ ᱠᱤᱱ ᱡᱟᱹᱯᱤᱫ ᱟᱠᱟᱫᱟ᱾ ᱱᱚᱛᱮ ᱠᱩᱲᱤ ᱠᱚ ᱵᱷᱟᱵᱽᱱᱟ ᱩᱭᱦᱟᱹᱨ ᱨᱮᱠᱚ ᱯᱟᱲᱟᱣ ᱮᱱᱟ, ᱪᱮᱫᱟᱜ ᱵᱟᱹᱠᱤᱱ ᱦᱮᱡ ᱞᱮᱱᱟ? ᱥᱮᱛᱟᱜ ᱵᱮᱲᱟ ᱠᱩᱲᱤ ᱠᱤᱱ ᱛᱷᱤᱞᱤ ᱫᱤᱯᱤᱞ ᱠᱟᱛᱮ ᱫᱟᱜ ᱞᱩ ᱠᱤᱱ ᱦᱮᱡ ᱮᱱᱟ᱾ ᱧᱮᱞ ᱟᱱᱟ ᱠᱤᱱ ᱴᱩᱰᱩ ᱠᱚᱲᱟ ᱟᱜ ᱦᱟᱞᱪᱟᱞ᱾ ᱱᱮᱦᱚᱨ ᱦᱩᱠᱨᱟᱹᱣ ᱟᱛᱮ ᱠᱤᱱ ᱨᱟᱜ ᱠᱮᱫᱟ᱾ ᱥᱤᱛᱩᱝ ᱵᱟᱡᱟᱣ ᱟᱫ ᱠᱤᱱ ᱠᱷᱟᱱ ᱢᱚᱴᱟ ᱠᱤᱱ ᱥᱟᱦᱮᱫ ᱠᱮᱫᱟ᱾ ᱟᱫᱚ ᱴᱷᱤᱞᱤ ᱵᱟᱹᱜᱤ ᱠᱟᱛᱮ ᱡᱟᱨ ᱡᱮᱢᱚᱱ ᱠᱤᱱ ᱦᱮᱸᱭᱚ ᱤᱫᱤ ᱠᱮᱫ ᱠᱤᱱᱟ ᱚᱲᱟᱜ ᱛᱮ᱾ ᱡᱷᱚᱛᱚ ᱠᱩᱲᱤ ᱠᱚ ᱡᱚᱴᱟᱣ ᱠᱟᱛᱮ ᱥᱮᱸᱜᱮᱞ ᱛᱮ ᱥᱮᱠᱟᱣ ᱠᱟᱛᱮ ᱠᱚ ᱯᱟᱹᱨᱭᱟᱹ ᱠᱮᱫ ᱠᱤᱱᱟ᱾ ᱵᱤᱛᱠᱤᱞ ᱛᱚᱣᱟ ᱟᱨ ᱞᱚᱞᱚ ᱫᱟᱠᱟ ᱟᱡᱚ ᱠᱟᱛᱮ ᱠᱚ ᱯᱟᱹᱨᱭᱟᱹ ᱠᱮᱫ ᱠᱤᱱᱟ᱾ ᱡᱟᱣ ᱞᱮᱠᱟ ᱠᱤᱱ ᱫᱟᱲᱮ ᱠᱮᱴᱮᱡ ᱮᱱᱟ᱾ ᱠᱩᱲᱤ ᱠᱤᱱ ᱟᱹᱰᱤ ᱠᱤᱱ ᱠᱩᱥᱤ ᱮᱱᱟ᱾ ᱱᱚᱛᱮ ᱠᱚᱲᱟ ᱠᱚᱣᱟᱜ ᱨᱟᱹᱜᱤ ᱟᱨᱦᱚᱸ ᱨᱟᱠᱟᱵ ᱮᱱᱟ, ᱪᱮᱫᱟᱜ ᱥᱮ ᱮᱱᱮᱡ ᱠᱤᱱ ᱡᱚᱲᱟᱣᱟ ᱦᱟᱸᱜ᱾ ᱱᱚᱰᱮ ᱠᱷᱚᱱᱟᱜ ᱪᱤᱠᱟᱹᱛᱮ ᱥᱟᱦᱟᱜ ᱦᱩᱭᱩᱜᱼᱟ? ᱱᱚᱛᱮ ᱴᱩᱰᱩ ᱠᱚᱲᱟ ᱯᱟᱸᱡᱟ ᱠᱚ ᱦᱮᱡ ᱟᱠᱟᱱᱟ, ᱪᱮᱫᱟᱜ ᱵᱟᱹᱠᱤᱱ ᱪᱟᱞᱟᱜ ᱠᱟᱱᱟ? ᱥᱟᱱᱟᱢ ᱠᱟᱛᱷᱟ ᱠᱚ ᱵᱟᱰᱟᱭ ᱠᱮᱫᱟ᱾ ᱜᱚᱡ ᱠᱷᱚᱱᱟᱜ ᱠᱤᱱ ᱵᱟᱧᱪᱟᱣ ᱟᱠᱟᱱᱟ᱾ ᱜᱚᱡ ᱠᱟᱛᱷᱟ ᱥᱟᱵ ᱩᱨᱤᱡ ᱠᱮᱫᱟ ᱠᱚ᱾ ᱠᱷᱟᱹᱯᱟᱹᱨᱤᱭᱟᱹᱣ ᱨᱟᱠᱟᱵ ᱮᱱᱟ᱾ ᱢᱤᱫ ᱵᱟᱨ ᱦᱚᱲ ᱫᱚᱠᱚ ᱜᱚᱡ ᱮᱱᱟ᱾ ᱠᱷᱟᱱ ᱵᱟᱱᱟᱨ ᱟᱹᱛᱩ ᱦᱚᱲ ᱞᱟᱹᱲᱦᱟᱹᱭ ᱮᱦᱚᱵ ᱮᱱᱟ᱾ ᱫᱤᱥᱚᱢ ᱨᱤᱱ ᱟᱹᱛᱩ ᱨᱤᱱ ᱢᱤᱫ ᱵᱟᱨ ᱦᱚᱲ ᱠᱚ ᱛᱟᱦᱮᱸ ᱠᱟᱱᱟ᱾ ᱛᱷᱩᱢ ᱛᱷᱟᱢ ᱠᱮᱫᱟ ᱠᱚ᱾ ᱵᱟᱱᱟᱨ ᱯᱟᱦᱴᱟ ᱵᱟᱨᱟᱵᱟᱨᱤ ᱜᱮᱭᱟ᱾ ᱵᱮᱥᱨᱟ ᱠᱚᱠᱚ ᱢᱮᱱᱟ, "ᱦᱚᱯᱚᱱ ᱮᱨᱟ ᱤᱫᱤ ᱛᱚᱨᱟ ᱠᱤᱱ ᱯᱮ᱾" ᱴᱩᱰᱩ ᱠᱚᱠᱚ ᱢᱮᱱᱟ, "ᱵᱟᱞᱮ ᱤᱫᱤ ᱠᱤᱱᱟ, ᱵᱟᱯᱮ ᱠᱩᱥᱤᱭᱟᱠᱤᱱ ᱠᱟᱱᱟ, ᱵᱟᱱᱟᱨ ᱜᱚᱡ ᱯᱮ ᱨᱤᱠᱟᱹ ᱞᱮᱫᱟ᱾ ᱚᱱᱠᱟ ᱠᱷᱟᱱ ᱚᱱᱟ ᱠᱟᱛᱷᱟ ᱠᱚᱵᱚᱱ ᱥᱟᱞᱟ ᱜᱚᱴᱟ ᱠᱮᱭᱟ᱾" ᱵᱮᱥᱨᱟ ᱠᱩᱲᱤ ᱠᱚ ᱨᱚᱲ ᱠᱮᱫᱟ, "ᱟᱞᱮ ᱫᱚ ᱠᱩᱞᱦᱤ ᱫᱷᱩᱲᱤ ᱨᱮ ᱮᱱᱮᱡ ᱡᱚᱝ ᱞᱮᱠᱟ ᱜᱮᱞᱮ ᱡᱚᱱᱚᱢ ᱟᱠᱟᱱᱟ᱾ ᱡᱚᱛᱚᱱ ᱡᱚᱜᱟᱣ, ᱚᱲᱟᱜ ᱫᱩᱣᱟᱹᱨ ᱥᱟᱯᱷᱟ ᱵᱟᱝᱞᱮ ᱵᱟᱰᱟᱭᱟ᱾ ᱵᱟᱝ ᱯᱮ ᱠᱩᱥᱤ ᱟᱞᱮ ᱠᱷᱟᱱ ᱵᱟᱝᱞᱮ ᱡᱟᱶᱟᱭᱚᱜᱼᱟ᱾" ᱵᱮᱥᱨᱟ ᱠᱩᱲᱤ ᱰᱟᱢ ᱰᱟᱦᱮ ᱮᱱᱟ ᱠᱚ, ᱢᱮᱱ ᱩᱨᱤᱡ ᱠᱮᱫᱟ ᱠᱚ, "ᱟᱵᱚ ᱫᱚ ᱛᱤᱥ ᱦᱚᱸ ᱵᱟᱝ ᱵᱚᱱ ᱟᱹᱱᱟᱹᱱᱤᱭᱟᱹᱜᱼᱟ᱾ ᱠᱷᱟᱹᱯᱟᱹᱨᱤᱭᱟᱹ ᱛᱮᱫᱚ ᱫᱤᱥᱚᱢ ᱪᱤᱠᱟᱹ ᱵᱚᱱ ᱫᱟᱬᱟᱱᱟ?" ᱵᱟᱱᱟᱨ ᱟᱹᱛᱩ ᱠᱤᱱ ᱢᱟᱹᱡᱷᱤ ᱛᱟᱞᱟᱠ ᱩᱛᱟᱹᱨ ᱠᱮᱫᱟ ᱠᱤᱱ, "ᱴᱩᱰᱩ ᱟᱨ ᱵᱮᱥᱨᱟ ᱵᱟᱝ ᱵᱚᱱ ᱟᱹᱱᱟᱹᱱᱤᱭᱟᱹᱜᱼᱟ᱾ ᱛᱮᱦᱮᱧ ᱠᱷᱚᱱ ᱫᱚ ᱵᱚᱭᱦᱟ ᱥᱮ ᱵᱷᱟᱹᱭᱟᱹᱛ ᱵᱚᱱ ᱦᱩᱭ ᱮᱱᱟ᱾ ᱟᱵᱚ ᱵᱷᱤᱛᱨᱤ ᱨᱮ ᱜᱟᱱᱚᱜ ᱥᱟᱹᱜᱟᱹᱭ ᱵᱟᱝ ᱛᱟᱦᱮᱱᱟ᱾ ᱠᱩᱲᱤ ᱠᱚᱦᱚᱸ ᱫᱟᱹᱭ ᱟᱨ ᱟᱭᱳ ᱵᱚᱱ ᱦᱚᱦᱚᱜ ᱢᱟ᱾ ᱡᱟᱦᱟᱸᱭ ᱵᱟᱭ ᱟᱸᱡᱚᱢᱟ, ᱢᱮᱫ ᱴᱷᱩᱜ ᱛᱟᱭ ᱢᱟ᱾" ᱜᱚᱰ ᱵᱟᱲᱟ ᱠᱟᱛᱮ ᱡᱟᱨ ᱡᱮᱢᱚᱱ ᱮᱱᱟ ᱠᱚ᱾ ᱩᱱ ᱠᱷᱚᱱᱟᱜ ᱱᱤᱛ ᱫᱷᱟᱹᱵᱤᱡ ᱵᱟᱝ ᱠᱚ ᱯᱮᱲᱟᱜ ᱠᱟᱱᱟ᱾ ᱟᱥᱟᱭᱟᱹᱧ ᱱᱚᱣᱟ ᱠᱟᱹᱦᱱᱤ ᱵᱚᱱ ᱠᱩᱥᱤᱭᱟᱜᱼᱟ᱾ ᱱᱚᱣᱟ ᱫᱚ ᱢᱟᱱᱚᱛᱟᱱ ᱜᱳᱵᱤᱱᱫᱚ ᱢᱟᱱᱰᱤ ᱜᱚᱢᱠᱮᱭᱟᱜ ᱟᱹᱫᱤᱢ ᱥᱟᱶᱛᱟ ᱥᱟᱬᱮᱥ ᱯᱚᱛᱚᱵ ᱠᱷᱚᱱ ᱛᱩᱢᱟᱹᱞ ᱟᱠᱟᱱᱟ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾